ᱛᱤᱱᱟᱹᱜ ᱜᱟᱱ ᱵᱷᱩᱵᱽᱱᱮᱥᱚᱨ ᱨᱮᱱ ᱵᱷᱟᱸᱰᱩᱞ ᱥᱟᱱᱛᱟᱲ ᱠᱚ ᱢᱟᱛᱟᱞ ᱟᱠᱟᱱᱟ ᱜᱚᱬᱮᱥ ᱵᱚᱸᱜᱟ ᱨᱮ᱾ ᱦᱚᱞᱟ ᱟᱯᱮ ᱯᱮ ᱧᱮᱞ ᱞᱮᱜᱼᱟ ᱪᱩᱱᱠᱩᱲᱤ ᱨᱮ ᱚᱠᱟ ᱞᱮᱠᱟ ᱡᱟᱦᱮᱨ ᱜᱟᱲ ᱨᱮ ᱜᱚᱬᱮᱥ ᱵᱚᱸᱜᱟ ᱠᱚ ᱥᱟᱢᱵᱟᱣ ᱠᱮᱫᱮᱭᱟ ᱟᱨ ᱠᱚ ᱵᱚᱸᱜᱟ ᱟᱫᱮᱭᱟ᱾ ᱛᱮᱦᱮᱧᱤᱧ ᱩᱫᱩᱜ ᱟᱯᱮᱭᱟ ᱵᱟᱦᱟ ᱯᱷᱟᱨᱢ ᱢᱮᱱᱫᱚ ᱥᱟᱞᱤᱭᱟᱥᱟᱹᱭ ᱨᱮᱱ ᱥᱟᱱᱛᱟᱲ ᱠᱚ ᱚᱠᱟ ᱞᱮᱠᱟ ᱜᱚᱬᱮᱥ ᱵᱚᱸᱜᱟ ᱨᱮᱠᱚ ᱢᱟᱛᱟᱞᱚᱜ ᱠᱟᱱᱟ, ᱞᱩᱦᱩᱠᱮᱜᱼᱟ ᱠᱚ᱾ ᱱᱚᱣᱟ ᱨᱮ ᱠᱷᱩᱫ ᱢᱟᱹᱡᱷᱤ ᱵᱟᱵᱟᱣᱟᱜ ᱥᱚᱦᱚᱡᱳᱜᱽ ᱛᱟᱦᱮᱱ ᱠᱟᱱᱟ, ᱟᱥᱮᱠᱟ ᱨᱮᱱ ᱢᱤᱫᱴᱟᱝ ᱠᱟᱹᱢᱤᱭᱟᱹᱣᱟᱜ ᱥᱚᱦᱚᱡᱳᱜᱽ ᱛᱟᱦᱮᱱ ᱠᱟᱱᱟ, ᱢᱮᱱᱫᱚ ᱵᱷᱩᱵᱽᱱᱮᱥᱚᱨ ᱵᱤᱳ ᱟᱥᱮᱠᱟ ᱨᱮᱱ ᱢᱤᱫᱴᱟᱝ ᱠᱟᱹᱢᱤᱭᱟᱹᱣᱟᱜ ᱥᱚᱦᱚᱡᱳᱜᱽ ᱱᱚᱰᱮ ᱛᱟᱦᱮᱱ ᱠᱟᱱᱟ᱾ ᱟᱨ ᱛᱤᱱᱟᱹᱜ ᱜᱟᱱ ᱠᱷᱚᱛᱚᱢ ᱟᱠᱟᱱ ᱥᱟᱱᱛᱟᱲ ᱠᱚᱣᱟᱜ ᱥᱚᱦᱚᱡᱳᱜᱽ ᱛᱟᱦᱮᱱ ᱠᱟᱱᱟ, ᱩᱱᱠᱩ ᱥᱟᱱᱟᱢ ᱵᱚ ᱮᱠᱥᱯᱳᱡᱽ ᱠᱚᱣᱟ᱾ ᱟᱨ ᱪᱮᱛᱟᱱ ᱴᱚᱞᱟ ᱞᱟᱛᱟᱨ ᱴᱚᱞᱟ ᱵᱟᱨᱭᱟ ᱴᱚᱞᱟ ᱢᱮᱱᱟᱜ ᱟᱠᱟᱫᱼᱟ ᱵᱟᱦᱟ ᱯᱷᱟᱨᱢ ᱨᱮ, ᱢᱮᱱᱫᱚ ᱥᱟᱞᱤᱭᱟᱥᱟᱹᱭ ᱨᱮ᱾ ᱟᱨ ᱚᱸᱰᱮ ᱪᱮᱛᱟᱱ ᱴᱚᱞᱟ ᱨᱮᱦᱚᱸ ᱠᱚ ᱵᱚᱸᱜᱟ ᱟᱠᱟᱫᱼᱟ, ᱞᱟᱛᱟᱨ ᱴᱚᱞᱟ ᱨᱮᱦᱚᱸ ᱠᱚ ᱵᱚᱸᱜᱟ ᱟᱠᱟᱫᱼᱟ᱾ ᱚᱠᱚᱭ ᱦᱚᱸ ᱠᱚᱢ ᱫᱚ ᱵᱟᱹᱱᱩᱜ ᱟᱠᱟᱫ ᱠᱚᱣᱟ, ᱠᱚᱢᱯᱤᱴᱤᱥᱚᱱ ᱨᱮᱜᱮ ᱢᱮᱱᱟᱜ ᱟᱠᱟᱫ ᱠᱚᱣᱟ ᱵᱷᱩᱵᱽᱱᱮᱥᱚᱨ ᱨᱮᱱ ᱱᱚᱝᱠᱟ ᱛᱤᱱᱟᱹᱜ ᱜᱟᱱ ᱥᱟᱱᱛᱟᱲ ᱴᱚᱞᱟ ᱠᱚ ᱡᱟᱦᱟᱸ ᱢᱮᱱᱟᱜ ᱟᱠᱟᱫᱼᱟ᱾ ᱛᱤᱱᱟᱹᱜ ᱜᱟᱱ ᱴᱚᱞᱟ, ᱡᱮᱛᱮ ᱴᱚᱞᱟ ᱨᱮᱫᱚ ᱵᱟᱝᱜᱮ, ᱛᱤᱱᱟᱹᱜ ᱜᱟᱱ ᱴᱚᱞᱟ ᱢᱮᱱᱟᱜ ᱟᱠᱟᱫ, ᱱᱩᱠᱩ ᱜᱚᱬᱮᱥ ᱵᱚᱸᱜᱟ ᱞᱟᱹᱜᱤᱫ ᱠᱚᱢᱯᱤᱴᱤᱥᱚᱱ ᱨᱮ ᱢᱮᱱᱟᱜ ᱟᱠᱟᱫ ᱠᱚᱣᱟ᱾ ᱛᱤᱱᱟᱹᱜ ᱫᱤᱱ ᱢᱟᱲᱟᱝ ᱨᱮ ᱟᱯᱮ ᱠᱷᱚᱵᱚᱨ ᱯᱮ ᱧᱮᱞ ᱞᱮᱜᱼᱟ ᱵᱤᱥᱠᱚᱨᱢᱟ ᱵᱚᱸᱜᱟ ᱨᱮ ᱚᱠᱟ ᱞᱮᱠᱟ ᱥᱟᱱᱛᱟᱲ ᱠᱚ ᱫᱷᱟᱹᱞᱩᱭ ᱫᱷᱟᱹᱞᱩᱭ ᱠᱚ ᱮᱱᱮᱡ ᱠᱮᱜᱼᱟ ᱵᱷᱩᱵᱽᱱᱮᱥᱚᱨ? ᱢᱮᱱᱠᱷᱟᱱ ᱟᱵᱚ ᱠᱷᱟᱹᱞᱤᱱᱟᱜ ᱛᱮᱫᱚ ᱢᱟᱲᱟᱝ ᱠᱷᱚᱱ ᱵᱟᱵᱚ ᱢᱮᱱ ᱟᱹᱜᱩᱭᱮᱫᱼᱟ ᱫᱚ᱾ ᱵᱟᱡᱟᱨ ᱡᱟᱦᱟᱸᱭ ᱥᱟᱱᱛᱟᱲ ᱠᱚ ᱥᱮᱱ ᱟᱠᱟᱱᱟ ᱪᱮ ᱟᱹᱫᱤᱵᱟᱹᱥᱤ ᱠᱚ ᱥᱮᱱ ᱟᱠᱟᱱᱟ, ᱱᱩᱠᱩ ᱟᱨ ᱟᱹᱫᱤᱵᱟᱹᱥᱤ ᱞᱮᱠᱟ ᱠᱟᱛᱮ ᱵᱟᱹᱱᱩᱜ ᱠᱚᱣᱟ, ᱟᱠᱚᱣᱟᱜ ᱟᱹᱨᱤᱪᱟᱹᱞᱤ ᱞᱮᱠᱟᱛᱮ ᱵᱟᱹᱱᱩᱜ ᱠᱚᱣᱟ, ᱠᱷᱚᱛᱚᱢ ᱟᱠᱟᱱᱟ ᱠᱚ, ᱪᱟᱵᱟ ᱟᱠᱟᱱᱟ ᱠᱚ᱾ ᱠᱷᱟᱹᱞᱤᱱᱟᱜ ᱛᱮᱫᱚ ᱵᱟᱵᱚ ᱢᱮᱱᱮᱜᱼᱟ, ᱱᱚᱣᱟ ᱜᱮ ᱡᱤᱛᱟ ᱡᱟᱜᱽᱛᱟ ᱥᱟᱹᱵᱩᱛ ᱠᱟᱱᱟ᱾ ᱟᱨ ᱩᱱᱠᱩ ᱛᱮᱦᱮᱧ ᱵᱚ ᱮᱠᱥᱯᱳᱡᱽ ᱠᱚᱣᱟ᱾ ᱡᱮᱛᱮ ᱠᱷᱚᱱ ᱢᱟᱲᱟᱝ ᱨᱮ ᱟᱯᱮ ᱴᱷᱮᱱ ᱱᱮᱦᱚᱨ ᱛᱟᱦᱮᱱ ᱠᱟᱱᱟ, ᱡᱩᱫᱤ ᱪᱮᱱᱮᱞ ᱵᱟᱝ ᱵᱚ ᱥᱟᱵᱥᱠᱨᱟᱭᱤᱵ ᱟᱠᱟᱫ ᱮᱱᱠᱷᱟᱱ ᱵᱚ ᱥᱟᱵᱥᱠᱨᱟᱭᱤᱵ ᱢᱟ ᱟᱨ ᱡᱚᱭᱮᱱ ᱦᱚᱸᱵᱚ ᱡᱚᱭᱮᱱ ᱢᱟ, ᱛᱟᱠᱤ ᱱᱚᱝᱠᱟᱱ ᱚᱯᱚᱥᱚᱝᱥᱠᱨᱩᱛᱤ ᱦᱚᱲ ᱠᱚ ᱪᱮ ᱦᱤᱱᱫᱩ ᱥᱚᱝᱥᱠᱨᱩᱛᱤ ᱠᱚ ᱚᱨ ᱠᱷᱟᱹᱲᱮᱫ ᱟᱵᱚᱣᱟᱜ ᱥᱚᱝᱥᱠᱨᱩᱛᱤ ᱨᱮ ᱱᱚᱝᱠᱟᱱ ᱦᱚᱲ ᱠᱚᱵᱚ ᱮᱠᱥᱯᱳᱡᱽ ᱫᱟᱲᱮᱭᱟᱠᱚᱣᱟ᱾ ᱥᱟᱞᱤᱭᱟᱥᱟᱹᱭ ᱨᱤᱱ ᱢᱟᱹᱡᱷᱤ ᱵᱟᱵᱟ ᱨᱩᱥᱤᱠ ᱢᱩᱨᱢᱩ, ᱡᱟᱦᱟᱸᱭ ᱱᱩᱭ ᱥᱠᱨᱤᱱ ᱨᱮᱯᱮ ᱧᱮᱞᱮ ᱠᱟᱱᱟ, ᱱᱩᱭ ᱥᱠᱨᱤᱱ ᱨᱮ ᱡᱟᱦᱟᱸᱭ ᱯᱮ ᱧᱮᱞᱮ ᱠᱟᱱᱟ, ᱨᱩᱥᱤᱠ ᱢᱩᱨᱢᱩ ᱠᱟᱱᱟᱭ, ᱥᱟᱞᱤᱭᱟᱥᱟᱹᱭ ᱨᱤᱱ ᱪᱮᱛᱟᱱ ᱴᱚᱞᱟ ᱢᱟᱹᱡᱷᱤ ᱵᱟᱵᱟ᱾ ᱢᱮᱱᱫᱚ ᱱᱩᱭ ᱚᱸᱰᱮ ᱠᱟᱪᱟ ᱮᱢ ᱠᱟᱛᱮ ᱮ ᱥᱟᱨᱦᱟᱣ ᱦᱚᱪᱚ ᱠᱟᱱᱟ, ᱢᱮᱱᱫᱚ ᱥᱟᱨᱦᱟᱣᱮ ᱠᱟᱱᱟ ᱠᱚ, ᱩᱱᱠᱩ ᱡᱟᱦᱟᱸᱭ ᱠᱚ ᱟᱭᱳᱡᱚᱠ ᱟᱠᱟᱫᱼᱟ, ᱩᱱᱠᱩ ᱠᱚ ᱥᱟᱨᱦᱟᱣᱮ ᱠᱟᱱᱟ᱾ ᱥᱟᱨᱦᱟᱣᱮ ᱠᱟᱱᱟ ᱠᱚ ᱱᱚᱣᱟ ᱞᱟᱹᱜᱤᱫ ᱫᱚ, ᱱᱚᱰᱮ ᱟᱞᱮ ᱵᱚᱸᱜᱟ ᱦᱚᱪᱚᱣᱟᱫ ᱞᱮᱭᱟ, ᱢᱤᱫᱴᱟᱝ ᱯᱟᱨᱢᱤᱥᱚᱱ ᱮ ᱮᱢᱟᱫ ᱞᱮᱭᱟ, ᱵᱟᱭ ᱠᱚᱴᱚᱠᱚᱬᱟ ᱞᱮᱫ ᱞᱮᱭᱟ᱾ ᱟᱨ ᱢᱟᱹᱡᱷᱤ ᱵᱟᱵᱟᱣᱟᱜ ᱦᱚᱸ ᱚᱸᱰᱮ ᱜᱚᱲᱚ ᱥᱚᱦᱚᱡᱳᱜᱽ ᱛᱟᱦᱮᱸᱭᱮᱱ ᱜᱮᱭᱟ᱾ ᱢᱮᱱᱫᱚ ᱢᱤᱫᱴᱟᱝ ᱢᱟᱹᱡᱷᱤ ᱵᱟᱵᱟ ᱨᱩᱥᱤᱠ ᱢᱩᱨᱢᱩ ᱱᱚᱣᱟ ᱠᱟᱹᱢᱤ ᱠᱚ ᱵᱤᱨᱳᱫᱷ ᱨᱮᱱᱟᱜ ᱠᱟᱛᱷᱟ, ᱟᱵᱚᱣᱟᱜ ᱵᱚᱸᱜᱟ ᱵᱩᱨᱩ ᱨᱮ ᱦᱤᱱᱫᱩᱣᱟᱜ ᱵᱚᱸᱜᱟ ᱵᱩᱨᱩ ᱵᱟᱝ ᱵᱚᱞᱚ ᱦᱚᱪᱚᱣᱟᱜ ᱨᱮᱱᱟᱜ ᱠᱟᱛᱷᱟ᱾ ᱢᱟᱹᱡᱷᱤ ᱵᱟᱵᱟ ᱢᱩᱬᱩᱫ ᱠᱷᱩᱱᱴᱤ ᱠᱟᱱᱟᱭ, ᱢᱤᱫᱴᱟᱝ ᱟᱹᱛᱩ ᱨᱮᱱᱟᱝ ᱵᱮᱥ ᱵᱟᱹᱲᱤᱡ ᱡᱮᱛᱮ ᱧᱮᱞ ᱴᱷᱤᱠᱟᱹ ᱫᱟᱲᱮᱭᱟᱜᱼᱟᱭ᱾ ᱢᱮᱱᱠᱷᱟᱱ ᱱᱚᱝᱠᱟᱱ ᱡᱩᱫᱤ ᱢᱟᱹᱡᱷᱤ ᱵᱟᱵᱟᱭ ᱛᱟᱦᱮᱱᱟ, ᱮᱱᱠᱷᱟᱱ ᱚᱵᱚᱥᱛᱟ ᱪᱮᱫ ᱦᱩᱭᱩᱜᱼᱟ? ᱠᱷᱟᱹᱞᱤ ᱢᱟᱹᱡᱷᱤ ᱵᱟᱵᱟ ᱥᱩᱢᱩᱝ ᱫᱚ ᱵᱟᱝ, ᱡᱮᱛᱮ ᱥᱟᱱᱛᱟᱲ ᱠᱚ ᱱᱚᱝᱠᱟ ᱪᱟᱵᱟ ᱟᱠᱟᱱᱟ᱾ ᱡᱟᱦᱟᱸᱭ ᱡᱟᱦᱟᱸᱭ ᱵᱟᱡᱟᱨ ᱠᱚᱠᱚ ᱥᱮᱱ ᱟᱠᱟᱱᱟ, ᱢᱮᱠᱥᱤᱢᱟᱢ ᱥᱟᱱᱛᱟᱲ ᱠᱚ ᱱᱚᱝᱠᱟ ᱪᱟᱵᱟ ᱟᱠᱟᱱᱟ᱾ ᱟᱨ ᱱᱩᱭ ᱡᱟᱦᱟᱸᱭ ᱯᱮ ᱧᱮᱞᱮ ᱠᱟᱱᱟ, ᱱᱩᱭ ᱦᱩᱭᱩᱜ ᱠᱟᱱᱟᱭ ᱟᱥᱮᱠᱟ ᱨᱤᱱ ᱥᱳᱥᱤᱭᱟᱞ ᱥᱮᱠᱨᱮᱴᱟᱨᱤ, ᱢᱮᱱᱫᱚ ᱵᱷᱩᱵᱽᱱᱮᱥᱚᱨ ᱵᱤᱳ ᱟᱥᱮᱠᱟ ᱨᱤᱱ ᱥᱳᱥᱤᱭᱟᱞ ᱥᱮᱠᱨᱮᱴᱟᱨᱤ ᱥᱚᱱᱟᱛᱚᱱ ᱢᱟᱨᱰᱤ᱾ ᱱᱩᱭ ᱜᱚᱢᱠᱮ ᱚᱸᱰᱮ ᱥᱮᱱ ᱠᱟᱛᱮ ᱯᱩᱨᱟᱹ ᱮᱝᱠᱚᱨᱤᱝ ᱮᱜᱼᱟᱭ, ᱯᱩᱨᱟᱹ ᱜᱚᱲᱚ ᱥᱚᱦᱚᱡᱳᱜᱽ, ᱯᱩᱨᱟᱹ ᱡᱳᱥ ᱨᱮ ᱢᱮᱱᱟᱜ ᱟᱠᱟᱫᱮ, ᱯᱩᱨᱟᱹ ᱡᱳᱥ ᱨᱮ ᱢᱮᱱᱟᱜ ᱟᱠᱟᱫᱮ᱾ ᱱᱩᱭ ᱢᱤᱫᱴᱟᱝ ᱟᱥᱮᱠᱟ ᱨᱤᱱ ᱥᱳᱥᱤᱭᱟᱞ ᱥᱮᱠᱨᱮᱴᱟᱨᱤ ᱠᱟᱱᱟᱭ, ᱥᱟᱢᱟᱡᱤᱠ ᱥᱮᱠᱨᱮᱴᱟᱨᱤ᱾ ᱢᱮᱱᱠᱷᱟᱱ ᱱᱩᱭ ᱦᱚᱸ ᱚᱠᱟ ᱞᱮᱠᱟ ᱱᱚᱰᱮ ᱥᱮᱞᱮᱫᱚᱜ ᱠᱟᱱᱟᱭ, ᱱᱚᱣᱟ ᱨᱮ ᱜᱚᱲᱚᱜ ᱠᱟᱱᱟᱭ, ᱱᱩᱭ ᱱᱚᱣᱟ ᱠᱚ ᱢᱟᱱᱟᱭ ᱨᱮᱱᱟᱜ ᱠᱟᱛᱷᱟ ᱦᱤᱱᱟᱹᱝ, ᱢᱮᱱᱠᱷᱟᱱ ᱱᱩᱭ ᱱᱚᱰᱮ ᱱᱚᱣᱟᱭ ᱯᱨᱚᱢᱳᱴ ᱮᱜᱼᱟ᱾ ᱢᱟᱱᱮ ᱵᱷᱟᱹᱵᱤ ᱯᱮ, ᱚᱠᱟ ᱞᱮᱠᱟᱱ ᱢᱮᱱᱴᱟᱞᱤᱴᱤ ᱦᱚᱲ ᱠᱟᱱᱟᱭ ᱟᱨ ᱟᱥᱮᱠᱟ ᱨᱮ ᱵᱚᱞᱚ ᱟᱠᱟᱱᱟᱭ᱾ ᱢᱮᱱᱫᱚ ᱟᱥᱮᱠᱟ ᱨᱮᱱ ᱠᱟᱹᱢᱤᱭᱟᱹ ᱠᱟᱛᱮᱫ ᱱᱚᱝᱠᱟᱭ ᱠᱟᱹᱢᱤ ᱠᱟᱱᱟ᱾ ᱡᱟᱦᱟᱸ ᱵᱤᱨᱳᱫᱷ ᱨᱮᱱᱟᱜ ᱠᱟᱛᱷᱟ, ᱟᱵᱚ ᱥᱚᱝᱥᱠᱨᱩᱛᱤ ᱵᱷᱤᱛᱤᱨ ᱨᱮ ᱡᱟᱦᱟᱸ ᱥᱚᱝᱥᱠᱨᱩᱛᱤ ᱵᱚᱞᱚ ᱦᱤᱡᱩᱜ ᱠᱟᱱᱟ, ᱱᱚᱣᱟ ᱚᱠᱟ ᱞᱮᱠᱟ ᱵᱚ ᱚᱰᱚᱠᱟ, ᱱᱚᱣᱟ ᱠᱟᱹᱢᱤ ᱨᱮᱱᱟᱜ ᱠᱟᱛᱷᱟ, ᱢᱮᱱᱠᱷᱟᱱ ᱱᱩᱭ ᱟᱨᱦᱚᱸ ᱡᱚᱵᱚᱨᱮ ᱠᱷᱟᱹᱲᱮᱜᱼᱟ᱾ ᱪᱮᱫ ᱟᱥᱮᱠᱟ ᱵᱟᱭᱞᱚ ᱨᱮ ᱱᱚᱣᱟ ᱚᱞ ᱟᱠᱟᱱᱟ ᱫᱚ ᱟᱯᱮ ᱜᱚᱬᱮᱥ ᱦᱚᱸᱯᱮ ᱵᱚᱸᱜᱟ ᱫᱟᱲᱮᱭᱟᱜᱼᱟ? ᱟᱡ ᱜᱮ ᱵᱟᱲᱟᱭ ᱟᱠᱟᱭ, ᱱᱚᱝᱠᱟ ᱢᱟ ᱟᱵᱚ ᱵᱟᱵᱚ ᱵᱟᱲᱟᱭ ᱟᱠᱟᱫ᱾ ᱦᱮᱰ ᱚᱯᱷᱤᱥ ᱵᱟᱞᱟ ᱢᱟ ᱱᱚᱝᱠᱟ ᱪᱮᱫ ᱦᱚᱸ ᱥᱤᱥᱴᱮᱢ ᱛᱟᱠᱚ ᱵᱟᱹᱱᱩᱜ ᱟᱠᱟᱫ᱾ ᱢᱮᱱᱠᱷᱟᱱ ᱱᱩᱭ ᱢᱤᱫᱴᱟᱝ ᱢᱟᱹᱱᱢᱤ ᱚᱠᱟ ᱞᱮᱠᱟ ᱚᱸᱰᱮ ᱵᱚᱸᱜᱟᱭᱮᱜᱼᱟᱭ ᱟᱨ ᱮᱝᱠᱚᱨᱤᱝ ᱮᱜᱼᱟ᱾ ᱟᱨᱦᱚᱸ ᱤᱱᱴᱟᱨᱮᱥᱴᱤᱝ ᱠᱟᱛᱷᱟᱧ ᱞᱟᱹᱭ ᱟᱯᱮᱭᱟ ᱦᱟᱸᱜ, ᱱᱩᱠᱩᱣᱟᱜ ᱞᱟᱡᱟᱣ ᱜᱮᱢ ᱵᱩᱡᱷᱟᱹᱣᱟ ᱟᱯᱱᱟᱨ ᱜᱮ᱾ ᱱᱚᱝᱠᱟ ᱚᱠᱟ ᱞᱮᱠᱟ ᱪᱟᱵᱟ ᱟᱠᱟᱱᱟ ᱠᱚ ᱵᱷᱩᱵᱽᱱᱮᱥᱚᱨ ᱨᱮ ᱛᱤᱱᱟᱹᱜ ᱜᱟᱱ ᱵᱟᱡᱟᱨ ᱨᱮᱠᱚ ᱥᱮᱱ ᱟᱠᱟᱱ ᱛᱤᱱᱟᱹᱜ ᱜᱟᱱ ᱵᱷᱟᱸᱰᱩᱞ ᱥᱟᱱᱛᱟᱲ᱾ ᱟᱨ ᱱᱩᱭ ᱡᱟᱦᱟᱸᱭ ᱜᱚᱢᱠᱮ ᱯᱮ ᱧᱮᱞᱮ ᱠᱟᱱᱟ, ᱱᱩᱭ ᱠᱟᱱᱟᱭ ᱢᱩᱬᱩᱛ ᱦᱚᱲ ᱫᱚ, ᱜᱚᱬᱮᱥ ᱵᱚᱸᱜᱟ ᱨᱤᱱᱤᱡ ᱢᱩᱬᱩᱛ ᱦᱚᱲ ᱠᱟᱱᱟᱭ, ᱟᱹᱛᱩ ᱨᱤᱱᱤᱡ ᱜᱚᱰᱮᱛ ᱢᱮᱱᱛᱮ ᱞᱟᱹᱭᱚᱜᱚᱜ ᱠᱟᱱᱟᱭ, ᱡᱟᱦᱟᱸ ᱫᱚ ᱨᱟᱢᱫᱷᱚᱱ ᱢᱩᱨᱢᱩ ᱢᱮᱱᱛᱮ ᱧᱩᱛᱩᱢ ᱛᱟᱭ᱾ ᱱᱩᱭ ᱡᱟᱦᱟᱸᱭ ᱯᱮ ᱧᱮᱞᱮ ᱠᱟᱱᱟ ᱥᱠᱨᱤᱱ ᱨᱮ, ᱟᱹᱰᱤ ᱢᱟᱨᱟᱝ ᱯᱚᱱᱰᱤᱛ ᱛᱮ ᱞᱟᱹᱭᱚᱜᱼᱟ, ᱟᱹᱰᱤ ᱢᱟᱨᱟᱝ ᱵᱷᱚᱫᱨᱚᱢ ᱞᱟᱹᱭᱚᱜᱼᱟᱭ, ᱢᱮᱱᱠᱷᱟᱱ ᱱᱚᱜᱼᱚᱭ ᱱᱚᱝᱠᱟᱭ ᱠᱟᱹᱢᱤ ᱠᱟᱱᱟ᱾ ᱱᱤᱡᱚᱨ ᱵᱚᱸᱜᱟ ᱵᱩᱨᱩ ᱨᱮ ᱱᱩᱱᱟᱹᱝ ᱨᱟᱹᱥᱠᱟᱹᱭ ᱛᱟᱦᱮᱱ ᱠᱟᱱᱟ ᱪᱮ ᱵᱟᱝᱜᱮ, ᱜᱚᱬᱮᱥ ᱵᱚᱸᱜᱟ ᱯᱩᱨᱟᱹ ᱦᱟᱱᱛᱮ ᱱᱟᱛᱮ ᱠᱷᱚᱱ ᱮᱠᱫᱚᱢ ᱚᱠᱟ ᱞᱮᱠᱟ ᱱᱚᱰᱮ ᱵᱚᱸᱜᱟ ᱦᱩᱭᱩᱜᱼᱟ, ᱱᱚᱣᱟ ᱞᱟᱹᱜᱤᱫ ᱡᱳᱨᱫᱟᱨ ᱠᱩᱨᱩᱢᱩᱴᱩ ᱛᱟᱭ ᱢᱮᱱᱟᱜ ᱟᱠᱟᱫᱼᱟ᱾ ᱡᱳᱨᱫᱟᱨ ᱠᱩᱨᱩᱢᱩᱴᱩ, ᱤᱱᱠᱟᱹ ᱱᱤᱠᱟᱹᱱ ᱠᱩᱨᱩᱢᱩᱴᱩ ᱫᱚ ᱵᱟᱝ᱾ ᱛᱤᱱᱟᱹᱜ ᱜᱟᱱ ᱚᱱᱟ ᱟᱹᱛᱩ ᱨᱤᱱ ᱵᱷᱚᱫᱨᱚ ᱢᱚᱱᱰᱚᱞᱤ ᱠᱚᱠᱚ ᱵᱤᱨᱳᱫᱷ ᱮᱫ ᱛᱟᱦᱮᱸ ᱫᱚ, ᱩᱱᱟᱹᱜ ᱥᱮᱨᱢᱟ ᱠᱷᱚᱱ ᱠᱚ ᱵᱤᱨᱳᱫᱷ ᱟᱹᱜᱩ ᱞᱮᱜᱼᱟ, ᱢᱮᱱᱠᱷᱟᱱ ᱩᱱᱠᱩ ᱠᱚ ᱵᱮᱠᱷᱟᱹᱛᱤᱨ ᱠᱟᱛᱮᱫ ᱱᱩᱜᱼᱩ ᱱᱩᱭ ᱜᱮ ᱠᱟᱱᱟᱭ ᱟᱥᱚᱞ ᱫᱚ᱾ ᱩᱱᱠᱩ ᱠᱚ ᱵᱮᱠᱷᱟᱹᱛᱤᱨ ᱠᱟᱛᱮ, ᱵᱷᱚᱫᱨᱚ ᱢᱚᱱᱰᱚᱞᱤ ᱠᱚᱣᱟᱜ ᱠᱟᱛᱷᱟ ᱵᱟᱝ ᱟᱸᱡᱚᱢ ᱠᱟᱛᱮ, ᱚᱸᱰᱮ ᱯᱩᱨᱟᱹ ᱜᱚᱬᱮᱥ ᱵᱚᱸᱜᱟ ᱨᱮ ᱯᱩᱨᱟᱹ ᱥᱟᱱᱟᱢ ᱥᱟᱱᱛᱟᱲᱮ ᱫᱷᱟᱹᱞᱩᱭ ᱫᱷᱟᱹᱞᱩᱭ ᱦᱚᱪᱚ ᱠᱮᱫ ᱠᱚᱣᱟ, ᱨᱟᱢᱫᱷᱚᱱ ᱢᱩᱨᱢᱩ᱾ ᱟᱨ ᱢᱤᱫᱴᱟᱝ ᱤᱱᱴᱟᱨᱮᱥᱴᱤᱝ ᱠᱟᱛᱷᱟ, ᱠᱷᱟᱹᱞᱤ ᱵᱚᱸᱜᱟ ᱥᱩᱢᱩᱝ ᱢᱟ ᱵᱟᱝᱜᱮ, ᱪᱮ ᱮᱱᱮᱡ ᱥᱩᱢᱩᱝ ᱢᱟ ᱵᱟᱝᱜᱮ, ᱡᱟᱦᱟᱸᱭ ᱚᱸᱰᱮ ᱵᱮᱥ ᱠᱚ ᱮᱱᱮᱡ ᱠᱮᱜᱼᱟ, ᱟᱭᱳ ᱦᱚᱲ ᱠᱚ, ᱵᱟᱹᱦᱩ ᱠᱩᱲᱤ ᱠᱚ, ᱠᱩᱲᱤ ᱠᱚ, ᱡᱟᱦᱟᱸᱭ ᱵᱮᱥ ᱠᱚ ᱮᱱᱮᱡ ᱠᱮᱜᱼᱟ, ᱩᱱᱠᱩ ᱠᱚ ᱥᱤᱨᱯᱷᱟᱹ ᱠᱚ ᱮᱢᱟᱫ ᱠᱚᱣᱟ᱾ ᱩᱱᱠᱩ ᱠᱚ ᱥᱤᱨᱯᱷᱟᱹ ᱠᱚ ᱮᱢᱟᱫ ᱠᱚᱣᱟ, ᱢᱮᱱᱫᱚ ᱱᱚᱣᱟ ᱜᱚᱬᱮᱥ ᱵᱚᱸᱜᱟ ᱨᱮᱯᱮ ᱮᱱᱮᱡ ᱠᱷᱟᱱ ᱫᱚ ᱱᱚᱝᱠᱟ ᱥᱤᱨᱯᱷᱟᱹ ᱧᱟᱢᱚᱜᱼᱟ, ᱯᱟᱹᱧᱪᱤ ᱥᱟᱹᱲᱤ ᱧᱟᱢᱚᱜᱼᱟ, ᱡᱷᱟᱹᱞ ᱥᱟᱹᱲᱤ ᱧᱟᱢᱚᱜᱼᱟ, ᱵᱞᱟᱣᱩᱡᱽ ᱧᱟᱢᱚᱜᱼᱟ, ᱡᱩᱫᱤ ᱟᱯᱮ ᱜᱚᱬᱮᱥ ᱵᱚᱸᱜᱟ ᱨᱮᱯᱮ ᱮᱱᱮᱡᱼᱟ᱾ ᱱᱚᱣᱟ ᱢᱤᱫᱴᱟᱝ ᱡᱟᱦᱟᱸᱭ ᱡᱩᱣᱟᱹᱱ ᱠᱩᱲᱤ ᱠᱚ ᱢᱮᱱᱟᱜ ᱟᱠᱟᱫ ᱠᱚᱣᱟ, ᱠᱚᱲᱟ ᱠᱚ ᱢᱮᱱᱟᱜ ᱟᱠᱟᱫ ᱠᱚᱣᱟ, ᱨᱩᱥᱤᱠᱟ ᱠᱚᱲᱟ ᱠᱚ ᱢᱮᱱᱟᱜ ᱟᱠᱟᱫ ᱠᱚᱣᱟ, ᱩᱱᱠᱩ ᱠᱚ ᱮᱱᱠᱟᱨᱮᱡᱽ ᱮᱫ ᱠᱚᱣᱟ, ᱱᱚᱰᱮ ᱦᱤᱡᱩᱜ ᱯᱮ, ᱟᱞᱮ ᱥᱤᱨᱯᱷᱟᱹ ᱞᱮ ᱮᱢᱟ ᱯᱮᱭᱟ ᱜᱚᱬᱮᱥ ᱵᱚᱸᱜᱟ ᱨᱮ ᱮᱱᱮᱡ᱾ ᱚᱠᱟ ᱢᱮᱱᱴᱟᱞᱤᱴᱤ ᱨᱤᱱ ᱦᱚᱲ ᱠᱟᱱᱟ ᱠᱚ, ᱟᱯᱮ ᱵᱩᱡᱷᱟᱹᱣ ᱯᱮ᱾ ᱛᱤᱱᱟᱹᱝ ᱟᱵᱚᱣᱟᱜ ᱥᱚᱝᱥᱠᱨᱩᱛᱤ ᱠᱚ ᱫᱷᱚᱝᱥᱚᱭᱮᱜᱼᱟ᱾ ᱟᱠᱚ ᱢᱟᱠᱚ ᱪᱟᱵᱟᱭᱮᱱᱟ, ᱪᱟᱵᱟᱭᱮᱱᱟ ᱠᱚ, ᱢᱤᱫᱴᱟᱝ RSS ᱨᱤᱱ ᱮᱡᱮᱱᱴ ᱵᱮᱱᱟᱣ ᱠᱟᱛᱮ ᱯᱩᱨᱟᱹ ᱥᱚᱝᱥᱠᱨᱩᱛᱤ ᱠᱚ ᱪᱟᱵᱟ ᱛᱚᱨᱟᱭᱮᱜᱼᱟ᱾ ᱞᱟᱡᱟᱣ ᱦᱚᱸ ᱱᱩᱠᱩ ᱴᱷᱮᱱ ᱵᱟᱹᱱᱩᱜᱼᱟ, ᱥᱚᱨᱚᱢ ᱦᱚᱸ ᱵᱟᱹᱱᱩᱜᱼᱟ᱾ ᱢᱤᱫᱴᱟᱝ ᱵᱟᱦᱟ ᱯᱷᱟᱨᱢ ᱧᱩᱛᱩᱢᱚᱜᱼᱟ, ᱟᱸᱡᱚᱢᱚᱜᱼᱟ, ᱵᱟᱲᱟᱭᱟᱠᱚ ᱦᱚᱲ, ᱵᱷᱩᱵᱽᱱᱮᱥᱚᱨ ᱨᱮ ᱚᱠᱟᱨᱮ ᱥᱟᱱᱛᱟᱲ ᱢᱮᱱᱟᱜ ᱠᱚᱣᱟ, ᱵᱟᱦᱟ ᱯᱷᱟᱨᱢ ᱨᱮ ᱢᱮᱱᱟᱜ ᱠᱚᱣᱟ᱾ ᱢᱮᱱᱠᱷᱟᱱ ᱱᱩᱠᱩ ᱵᱟᱦᱟ ᱯᱷᱟᱨᱢ ᱨᱮᱱ ᱥᱟᱱᱛᱟᱲ ᱚᱠᱟ ᱞᱮᱠᱟ ᱠᱚ ᱠᱟᱹᱢᱤ ᱠᱟᱱᱟ, ᱟᱯᱮ ᱴᱷᱤᱠᱟᱹ ᱠᱚᱯᱮ, ᱵᱟᱲᱟᱭ ᱠᱚᱯᱮ᱾ ᱱᱩᱠᱩ ᱟᱥᱮᱠᱟ ᱨᱮᱠᱚ ᱵᱷᱚᱫᱨᱚᱜ ᱠᱟᱱᱟ᱾ ᱟᱹᱛᱩ ᱨᱮ ᱢᱟᱹᱡᱷᱤ ᱠᱟᱛᱮ ᱵᱷᱚᱫᱨᱚ ᱢᱚᱱᱰᱚᱞᱤ ᱟᱠᱟᱱᱟᱭ, ᱢᱮᱱᱠᱷᱟᱱ ᱱᱚᱜᱼᱚᱭ ᱱᱚᱝᱠᱟᱭ ᱠᱟᱹᱢᱤ, ᱜᱚᱰᱮᱛ ᱟᱠᱟᱱᱟᱭ, ᱢᱮᱱᱫᱚ ᱢᱟᱹᱡᱷᱤ ᱢᱚᱬᱮ ᱦᱚᱲ ᱟᱛᱮ ᱜᱮ ᱯᱩᱨᱟᱹ ᱚᱸᱰᱮ ᱠᱟᱹᱢᱤ ᱪᱟᱞᱟᱜ ᱠᱟᱱᱟ᱾ ᱦᱟᱸᱰᱮ ᱢᱟ ᱪᱩᱱᱠᱩᱲᱤ ᱨᱮᱢᱟ ᱡᱟᱦᱮᱨ ᱜᱟᱲ ᱨᱮᱠᱚ ᱵᱚᱸᱜᱟ ᱠᱮᱜᱼᱟ, ᱱᱚᱸᱰᱮ ᱯᱩᱨᱟᱹ ᱢᱟᱹᱡᱷᱤ ᱢᱚᱬᱮ ᱦᱚᱲ ᱟᱛᱮ ᱢᱤᱫᱴᱟᱝ ᱯᱮᱱᱰᱟᱞ ᱨᱮᱠᱚ ᱵᱚᱸᱜᱟᱭᱮᱜᱼᱟ᱾ ᱞᱟᱡᱟᱣ ᱦᱚᱸ ᱵᱟᱹᱱᱩᱜᱼᱟ᱾ ᱟᱨ ᱯᱩᱨᱟᱹ ᱮᱱᱮᱡ ᱥᱮᱨᱮᱧᱟ ᱡᱟᱦᱟᱸᱭ, ᱩᱱᱤ ᱥᱤᱨᱯᱷᱟᱹ ᱠᱚ ᱮᱢᱟᱭ ᱠᱟᱱᱟ, ᱢᱮᱱᱫᱚ ᱱᱮᱣᱛᱟᱭᱮᱫ ᱠᱚᱣᱟ ᱠᱚ, "ᱫᱮᱞᱟ ᱦᱤᱡᱩᱜ ᱯᱮ, ᱱᱚᱸᱰᱮ ᱫᱚ ᱥᱤᱨᱯᱷᱟᱹ ᱧᱟᱢᱚᱜᱼᱟ᱾" ᱚᱠᱟ ᱥᱮᱫ ᱠᱷᱚᱱ ᱱᱩᱠᱩᱣᱟᱜ ᱵᱚᱦᱚᱜ ᱨᱮ ᱜᱮᱭᱟᱱ ᱵᱚᱞᱚᱭᱮᱱᱟ, ᱵᱟᱭ ᱴᱷᱤᱠᱟᱹᱜ ᱠᱟᱱᱟ᱾ ᱚᱠᱟ ᱥᱮᱫ ᱠᱷᱚᱱ ᱵᱚᱞᱚᱭᱮᱱᱟ, ᱟᱯᱮ ᱜᱮ ᱱᱚᱣᱟ ᱠᱚᱢᱮᱱᱴ ᱨᱮ ᱞᱟᱹᱭ ᱯᱮ᱾ ᱟᱨᱦᱚᱸ ᱱᱩᱠᱩᱣᱟᱜ ᱯᱚᱞᱤᱥᱤ ᱧᱮᱞ ᱯᱮ, ᱛᱤᱱᱟᱹᱝ ᱴᱮᱠᱱᱤᱠ, ᱟᱞᱮ ᱵᱟᱝ ᱠᱚ ᱵᱤᱨᱳᱫᱷ ᱫᱟᱲᱮᱭᱟᱞᱮ ᱢᱟ, ᱵᱟᱝ ᱠᱚ ᱨᱚᱲ ᱫᱟᱲᱮᱭᱟᱞᱮ ᱢᱟ ᱢᱮᱱᱛᱮ ᱚᱱᱟ ᱟᱹᱛᱩ ᱨᱤᱱ ᱦᱟᱲᱟᱢ ᱦᱟᱲᱟᱢ ᱦᱚᱲ ᱠᱚᱦᱚᱸ ᱥᱟᱵ ᱟᱹᱜᱩ ᱠᱟᱛᱮᱫ ᱚᱸᱰᱮ ᱠᱚ ᱥᱟᱨᱦᱟᱣᱮᱫ ᱠᱚᱣᱟ᱾ ᱡᱟᱦᱟᱸᱭ ᱦᱟᱲᱟᱢ ᱦᱚᱲ ᱠᱚ ᱪᱮ ᱟᱠᱚ ᱡᱚᱱᱢᱚ ᱠᱟᱞ ᱨᱮ ᱜᱚᱬᱮᱥ ᱵᱚᱸᱜᱟ ᱵᱟᱠᱚ ᱧᱮᱞ ᱠᱟᱜᱼᱟ, ᱩᱱᱠᱩ ᱠᱚ ᱚᱸᱰᱮ ᱥᱟᱵ ᱟᱹᱜᱩ ᱠᱟᱛᱮᱫ ᱚᱸᱰᱮ ᱠᱚ ᱥᱟᱨᱦᱟᱣᱮᱫ, ᱡᱚᱵᱚᱨ ᱥᱟᱵ ᱟᱹᱜᱩ ᱠᱟᱛᱮᱫ, ᱡᱚᱵᱚᱨ ᱥᱟᱵ ᱟᱹᱜᱩ ᱠᱟᱛᱮᱫ ᱢᱤᱫᱴᱟᱝ ᱠᱚ ᱥᱟᱨᱦᱟᱣᱮᱫ ᱠᱚᱣᱟ᱾ ᱢᱮᱱᱫᱚ ᱱᱚᱜᱼᱚᱭ ᱧᱮᱞ ᱯᱮ, ᱦᱟᱲᱟᱢ ᱦᱚᱲ ᱠᱚ, ᱠᱚᱲᱟ ᱦᱚᱲ ᱠᱚ, ᱡᱮᱛᱮ ᱦᱚᱲᱟᱜ, ᱟᱭᱳ ᱦᱚᱲ ᱠᱚᱣᱟᱜ ᱜᱚᱲᱚ ᱢᱤᱫᱴᱟᱝ ᱛᱟᱦᱮᱱ ᱠᱟᱱᱟ ᱜᱚᱬᱮᱥ ᱵᱚᱸᱜᱟ ᱨᱮ᱾ ᱟᱞᱮ ᱥᱩᱢᱩᱝ ᱛᱮᱫᱚ ᱵᱟᱞᱮ ᱵᱚᱸᱜᱟᱭᱮᱜᱼᱟ, ᱱᱚᱣᱟ ᱯᱨᱚᱢᱟᱬ ᱥᱟᱱᱟᱭᱮ ᱠᱟᱱᱟ ᱯᱟᱞᱮᱫ ᱨᱟᱢᱫᱷᱚᱱ ᱢᱩᱨᱢᱩ, ᱡᱟᱦᱟᱸᱭ ᱱᱚᱣᱟ ᱨᱤᱱ ᱢᱩᱬᱩᱛ ᱦᱚᱲ ᱠᱟᱱᱟᱭ, ᱟᱹᱛᱩ ᱨᱤᱱ ᱜᱚᱰᱮᱛ ᱠᱟᱱᱟᱭ᱾ ᱟᱨ ᱢᱤᱫᱴᱟᱝ ᱥᱚᱱᱟᱛᱚᱱ ᱢᱟᱨᱰᱤ ᱧᱮᱞᱮ ᱯᱮ, ᱟᱥᱮᱠᱟ ᱨᱮᱱ ᱠᱟᱹᱢᱤᱭᱟᱹ ᱠᱟᱛᱮ ᱱᱚᱰᱮ ᱵᱚᱞᱚ ᱟᱠᱟᱱᱟ᱾ ᱪᱮᱫ ᱱᱚᱣᱟ ᱨᱮ ᱦᱮᱰ ᱚᱯᱷᱤᱥ ᱵᱟᱞᱟ ᱠᱟᱨᱡᱟᱱᱩᱥᱴᱷᱟᱱ ᱠᱚ ᱤᱫᱤᱭᱟ? ᱡᱟᱦᱟᱸ ᱞᱮᱠᱟ ᱵᱟᱞᱮᱥᱚᱨ ᱥᱮᱫ ᱨᱮ ᱠᱟᱨᱡᱟᱱᱩᱥᱴᱷᱟᱱ ᱠᱚ ᱤᱫᱤ ᱞᱮᱜᱼᱟ, ᱚᱱᱠᱟ ᱪᱮᱫ ᱱᱚᱰᱮ ᱠᱟᱨᱡᱟᱱᱩᱥᱴᱷᱟᱱ ᱠᱚ ᱤᱫᱤᱭᱟ ᱟᱨ ᱩᱱᱠᱩ ᱠᱚ ᱠᱷᱟᱨᱚᱡᱽ ᱠᱚᱣᱟ, ᱚᱰᱚᱠ ᱠᱚᱣᱟ ᱠᱚ, ᱥᱚᱥᱯᱮᱱᱰ ᱠᱚᱣᱟ ᱠᱚ, ᱢᱮᱱᱫᱚ ᱱᱤᱞᱚᱢᱵᱤᱛ ᱠᱚᱣᱟ ᱠᱚ ᱟᱥᱮᱠᱟ ᱠᱷᱚᱱᱟᱜ? ᱱᱚᱣᱟ ᱧᱮᱞ ᱨᱮᱱᱟᱜ ᱵᱟᱹᱠᱤ ᱛᱟᱦᱮᱱ ᱠᱟᱱᱟ᱾ ᱫᱚᱥᱟᱨ ᱦᱩᱭᱱᱟ, ᱞᱟᱛᱟᱨ ᱴᱚᱞᱟ ᱨᱮᱦᱚᱸ ᱠᱚᱢ ᱫᱚ ᱵᱟᱹᱱᱩᱜ ᱟᱠᱟᱫ ᱠᱚᱣᱟ᱾ ᱞᱟᱛᱟᱨ ᱴᱚᱞᱟ ᱨᱮᱱ ᱥᱟᱱᱛᱟᱲ ᱚᱠᱟ ᱞᱮᱠᱟᱭ ᱛᱟᱭᱚᱢᱚᱜᱼᱟ? ᱪᱮᱛᱟᱱ ᱴᱚᱞᱟ ᱨᱮ ᱡᱮᱦᱮᱛᱩ ᱫᱷᱟᱹᱞᱩᱭ ᱫᱷᱟᱹᱞᱩᱭ ᱦᱩᱭᱩᱜ ᱠᱟᱱᱟ, ᱞᱟᱛᱟᱨ ᱴᱚᱞᱟ ᱨᱮᱱ ᱚᱠᱟ ᱞᱮᱠᱟᱭ ᱛᱟᱭᱚᱢᱚᱜᱼᱟ? ᱩᱱᱠᱩ ᱦᱚᱸ ᱵᱟᱝ ᱛᱟᱭᱚᱢ ᱠᱟᱛᱮ ᱛᱤᱱᱟᱹᱜ ᱜᱟᱱ ᱠᱚᱲᱟ ᱠᱚ ᱚᱰᱚᱠ ᱠᱟᱛᱮ, ᱯᱩᱭᱥᱟᱹ ᱠᱚ ᱠᱷᱚᱨᱪᱚ ᱠᱟᱛᱮ ᱮᱠᱫᱚᱢ ᱫᱷᱩᱢ ᱫᱷᱟᱢ ᱨᱮ, ᱫᱷᱩᱢ ᱫᱷᱟᱢ ᱨᱮ ᱢᱤᱫᱴᱟᱝ ᱜᱚᱬᱮᱥ ᱵᱚᱸᱜᱟ ᱠᱚ ᱢᱟᱱᱟᱣ ᱠᱮᱜᱼᱟ᱾ ᱚᱱᱟ ᱛᱮᱜᱮ ᱟᱵᱚ ᱵᱚ ᱞᱟᱹᱭᱟ, ᱵᱷᱩᱵᱽᱱᱮᱥᱚᱨ ᱨᱮᱱ ᱢᱮᱠᱥᱤᱢᱟᱢ ᱥᱟᱱᱛᱟᱲ ᱠᱚ ᱵᱷᱟᱸᱰᱩᱞ ᱪᱟᱵᱟ ᱟᱠᱟᱱᱟ ᱟᱨ ᱠᱚ ᱟᱠᱚᱣᱟᱜ ᱠᱟᱞᱪᱟᱨ ᱦᱤᱥᱟᱹᱵ ᱛᱮᱫᱚ ᱠᱚ ᱠᱷᱚᱛᱚᱢ ᱟᱠᱟᱱᱟ᱾ ᱠᱷᱟᱹᱞᱤ ᱥᱟᱱᱛᱟᱲ ᱥᱩᱢᱩᱝ ᱫᱚ ᱵᱟᱝ, ᱟᱹᱰᱤᱜᱟᱱ ᱟᱹᱫᱤᱵᱟᱹᱥᱤ ᱠᱚ ᱠᱷᱚᱛᱚᱢ ᱪᱟᱵᱟ ᱟᱠᱟᱱᱟ ᱟᱨ ᱟᱹᱫᱤᱵᱟᱹᱥᱤ ᱞᱮᱠᱟᱛᱮ ᱱᱩᱠᱩ ᱵᱟᱹᱱᱩᱜ ᱟᱠᱟᱫ ᱠᱚᱣᱟ᱾ ᱪᱮ ᱟᱨ ᱢᱤᱫᱴᱟᱝ ᱟᱹᱫᱤᱵᱟᱹᱥᱤ ᱨᱮᱱᱟᱝ ᱞᱟᱹᱭᱩᱜ ᱦᱚᱸᱠᱚ ᱞᱟᱡᱟᱜ ᱠᱟᱱᱟ ᱯᱟᱞᱮ᱾ ᱟᱨ ᱧᱮᱞ ᱠᱚᱯᱮ ᱱᱩᱠᱩ, ᱤᱱᱴᱟᱨᱮᱥᱴᱤᱝ ᱠᱟᱛᱷᱟ, ᱮᱠᱫᱚᱢ ᱟᱭᱳ ᱦᱚᱲ ᱠᱚᱦᱚᱸ ᱱᱚᱝᱠᱟ ᱱᱤᱨᱫᱮᱥ ᱠᱚ ᱮᱢᱟ ᱟᱠᱟᱫ ᱠᱚᱣᱟ, ᱟᱯᱮ ᱮᱠᱫᱚᱢ ᱡᱷᱟᱹᱞᱟᱜ ᱠᱚ ᱵᱟᱸᱫᱮ ᱠᱟᱛᱮ ᱦᱤᱡᱩᱜ ᱯᱮ, ᱠᱚᱲᱟ ᱠᱚᱦᱚᱸ ᱠᱟᱪᱟ ᱠᱚ ᱦᱚᱨᱚᱜ ᱠᱟᱛᱮ ᱦᱤᱡᱩᱜ ᱯᱮ᱾ ᱵᱟᱯ ᱨᱮ ᱵᱟᱯ, ᱞᱟᱹᱭᱟᱠᱚ ᱱᱩᱠᱩ ᱜᱮ, ᱟᱞᱮ ᱫᱚ ᱥᱮᱫᱟᱭ ᱠᱷᱚᱱ ᱜᱚᱬᱮᱥ ᱞᱮ ᱵᱚᱸᱜᱟᱭᱟ᱾ ᱢᱮᱱᱫᱚ ᱱᱚᱰᱮ ᱡᱟᱦᱟᱸᱭ ᱫᱟᱹᱦᱲᱤ ᱠᱚ ᱪᱟᱞ ᱟᱠᱚ ᱠᱟᱱ ᱦᱟᱲᱟᱢᱵᱟ ᱠᱚ ᱵᱟᱠᱚ ᱧᱮᱞ ᱠᱟᱜᱼᱟ ᱜᱚᱬᱮᱥ ᱵᱚᱸᱜᱟ᱾ ᱛᱮᱦᱮᱧ ᱡᱟᱦᱟᱸᱭ ᱚᱸᱰᱮ ᱠᱚ ᱥᱮᱱ ᱟᱠᱟᱱ ᱦᱩᱰᱤᱧ ᱦᱩᱰᱤᱧ ᱜᱤᱫᱽᱨᱟᱹ ᱠᱚ, ᱩᱱᱠᱩ ᱧᱮᱞ ᱠᱟᱛᱮ ᱪᱮᱫ ᱠᱚ ᱪᱮᱫᱚᱜᱼᱟ? ᱩᱱᱠᱩ ᱱᱚᱣᱟ ᱜᱮᱠᱚ ᱪᱮᱫᱚᱜᱼᱟ ᱫᱚ, ᱟᱞᱮᱨᱮᱱ ᱩᱱᱤ ᱜᱚᱲᱚᱢ ᱦᱟᱲᱟᱢᱮ ᱛᱟᱦᱮᱸ ᱠᱟᱱᱟ, ᱩᱱ ᱜᱷᱟᱹᱲᱤᱡ ᱠᱷᱚᱱ ᱜᱚᱬᱮᱥ ᱵᱚᱸᱜᱟ ᱦᱩᱭᱩᱜ ᱠᱟᱱᱟ, ᱩᱱᱤ ᱜᱚᱲᱚᱢ ᱦᱟᱲᱟᱢ ᱫᱚ ᱟᱯᱮ ᱯᱮ ᱧᱮᱞ ᱞᱮᱫᱮᱭᱟ? ᱟᱞᱮ ᱫᱚ ᱥᱮᱫᱟᱭ ᱠᱷᱚᱱ ᱜᱮᱞᱮ ᱵᱚᱸᱜᱟᱭᱟ᱾ ᱩᱱᱠᱩ ᱦᱟᱲᱟᱢ ᱠᱷᱚᱱ ᱫᱚ ᱪᱮᱫ ᱟᱯᱮ ᱵᱤᱥᱛᱤ ᱯᱮ ᱵᱟᱲᱟᱭ ᱛᱟᱦᱮᱸᱫ? ᱱᱚᱣᱟ ᱜᱮ ᱱᱩᱠᱩ ᱡᱟᱦᱟᱸᱭ ᱱᱤᱛᱚᱜ ᱨᱮᱱ ᱦᱩᱰᱤᱧ ᱦᱩᱰᱤᱧ ᱜᱤᱫᱽᱨᱟᱹ ᱢᱮᱱᱟᱜ ᱠᱚᱣᱟ, ᱩᱱᱠᱩ 10 ᱥᱟᱞ ᱵᱟᱫᱽ ᱨᱮᱠᱚ ᱞᱟᱹᱭᱟ ᱟᱨ ᱠᱚ ᱢᱮᱱᱟ ᱫᱚ, ᱥᱮᱫᱟᱭ ᱠᱷᱚᱱ ᱜᱮᱞᱮ ᱵᱚᱸᱜᱟ ᱟᱠᱟᱫ, ᱢᱟᱱᱮ ᱟᱞᱮ ᱫᱚᱞᱮ ᱵᱚᱸᱜᱟ ᱟᱹᱜᱩᱭ ᱜᱮᱭᱟ᱾ ᱢᱮᱱᱠᱷᱟᱱ ᱱᱩᱠᱩ ᱱᱤᱛᱚᱜ ᱨᱮᱱ ᱢᱟᱹᱡᱷᱤ ᱠᱚ, ᱩᱱᱤ ᱢᱤᱫᱴᱟᱝ ᱥᱚᱱᱟᱛᱚᱱ ᱢᱟᱨᱰᱤ, ᱟᱥᱮᱠᱟ ᱨᱮᱱ ᱠᱟᱹᱢᱤᱭᱟᱹ ᱠᱚ ᱵᱟᱝ ᱠᱚ ᱴᱷᱤᱠᱟᱹ ᱫᱟᱲᱮᱭᱟᱜ ᱠᱟᱱᱟ ᱟᱞᱮ ᱪᱮᱫ ᱞᱮ ᱪᱮᱠᱟᱭᱮᱫᱼᱟ ᱢᱮᱱᱛᱮ᱾ ᱟᱨ ᱵᱟᱲᱟᱭ ᱠᱟᱜ ᱯᱮ, ᱱᱩᱠᱩ ᱵᱷᱟᱸᱰᱩᱞ ᱥᱟᱱᱛᱟᱲ ᱜᱮ, ᱱᱩᱠᱩ ᱜᱮ ᱟᱹᱫᱤᱵᱟᱹᱥᱤᱭᱟᱜ ᱡᱩᱲᱩ ᱫᱚ ᱟᱢᱮᱴ ᱥᱟᱱᱟ ᱠᱚᱣᱟ᱾ ᱟᱹᱫᱤᱵᱟᱹᱥᱤᱭᱟᱜ ᱡᱩᱲᱩ ᱟᱢᱮᱴ ᱫᱚ ᱥᱟᱱᱟ ᱠᱚᱣᱟ, ᱚᱱᱟ ᱞᱟᱹᱜᱤᱫ ᱡᱳᱨᱫᱟᱨ ᱠᱚ ᱯᱷᱟᱭᱤᱴᱟ, ᱢᱮᱱᱠᱷᱟᱱ ᱟᱨ ᱟᱹᱫᱤᱵᱟᱹᱥᱤ ᱞᱮᱠᱟᱛᱮ ᱛᱟᱦᱮᱸ ᱫᱚ ᱵᱟᱭ ᱥᱟᱱᱟ ᱠᱚᱣᱟ᱾ ᱟᱠᱚᱣᱟᱜ ᱠᱚᱞᱪᱚᱨ ᱵᱟᱧᱪᱟᱣ ᱫᱚᱦᱚ ᱫᱚ ᱵᱟᱭ ᱥᱟᱱᱟ ᱠᱚᱣᱟ᱾ ᱟᱠᱚᱣᱟᱜ ᱵᱚᱸᱜᱟ ᱵᱩᱨᱩ, ᱟᱠᱚᱣᱟᱜ ᱫᱷᱚᱨᱚᱢ ᱠᱚᱨᱚᱢ ᱵᱟᱧᱪᱟᱣ ᱫᱚᱦᱚ ᱫᱚ ᱵᱟᱭ ᱥᱟᱱᱟ ᱠᱚᱣᱟ᱾ ᱦᱤᱱᱫᱩᱣᱟᱜ ᱫᱷᱚᱨᱚᱢ ᱠᱚᱨᱚᱢ ᱟᱯᱱᱟᱨ ᱥᱟᱱᱟᱭᱮᱫ ᱠᱚᱣᱟ᱾ ᱟᱨ ᱱᱟᱛᱮ ᱫᱚ ᱟᱹᱫᱤᱵᱟᱹᱥᱤᱭᱟᱜ ᱡᱩᱲᱩ ᱡᱟᱦᱟᱸ ᱨᱤᱡᱟᱨᱵᱷᱮᱥᱚᱱ ᱧᱟᱢᱚᱜ ᱠᱟᱱᱟ, ᱚᱱᱟ ᱫᱚ ᱟᱢᱮᱴ ᱥᱟᱱᱟᱭᱮᱫ ᱠᱚᱣᱟ᱾ ᱢᱮᱱᱫᱚ ᱛᱤᱱᱟᱹᱜ ᱞᱳᱵᱷᱤ ᱦᱚᱲ ᱢᱮᱱᱛᱮ ᱦᱚᱸ ᱱᱚᱰᱮ ᱠᱷᱚᱱ ᱵᱚ ᱯᱨᱚᱢᱟᱬ ᱫᱟᱲᱮᱭᱟᱠᱚᱣᱟ᱾ ᱚᱱᱟ ᱛᱮᱜᱮ ᱟᱵᱚ ᱵᱚ ᱢᱮᱱᱮᱜᱼᱟ, ᱵᱷᱩᱵᱽᱱᱮᱥᱚᱨ ᱨᱮᱱ ᱛᱤᱱᱟᱹᱜ ᱜᱟᱱ ᱵᱟᱡᱟᱨ ᱠᱚ ᱥᱮᱱ ᱟᱠᱟᱱ ᱥᱟᱱᱛᱟᱲ, ᱵᱷᱩᱵᱽᱱᱮᱥᱚᱨ ᱨᱮᱱ ᱥᱟᱱᱛᱟᱲ ᱵᱷᱟᱸᱰᱩᱞ ᱪᱟᱵᱟ ᱟᱠᱟᱱᱟ ᱠᱚ᱾ ᱜᱚᱬᱮᱥ ᱵᱚᱸᱜᱟ ᱨᱮᱠᱚ ᱢᱟᱛᱟᱞᱚᱜ ᱠᱟᱱᱟ, ᱵᱤᱥᱥᱚᱠᱚᱨᱢᱟ ᱵᱚᱸᱜᱟ ᱨᱮᱦᱚᱸ ᱠᱚ ᱢᱟᱛᱟᱞ ᱮᱱᱟ, ᱟᱨ ᱥᱚᱨᱚᱥᱚᱛᱤ ᱵᱚᱸᱜᱟ ᱨᱮᱦᱚᱸ ᱠᱚ ᱢᱟᱛᱟᱞᱚᱜᱼᱟ, ᱟᱨ ᱦᱤᱡᱩᱜ ᱠᱟᱱ ᱡᱮᱛᱮ ᱵᱚᱸᱜᱟ ᱨᱮ ᱱᱚᱝᱠᱟ ᱜᱮᱠᱚ ᱢᱟᱛᱟᱞᱚᱜᱼᱟ᱾ ᱱᱩᱠᱩ ᱟᱸᱡᱚᱢ ᱵᱟᱠᱚ ᱟᱸᱡᱚᱢᱟ, ᱠᱷᱟᱹᱛᱤᱨ ᱦᱚᱲ ᱵᱟᱹᱱᱩᱜᱼᱟ ᱱᱩᱠᱩ᱾ ᱟᱞᱮ ᱞᱮ ᱮᱠᱥᱯᱳᱡᱚᱜ ᱠᱟᱱᱟ, ᱟᱞᱮ ᱠᱚ ᱢᱟᱱᱟᱭᱮᱫ ᱞᱮᱭᱟ, ᱠᱷᱟᱹᱛᱤᱨ ᱵᱟᱝ, ᱢᱟᱨᱟᱝ ᱢᱟᱨᱟᱝ ᱯᱚᱱᱰᱤᱛ ᱠᱟᱱᱟ ᱠᱚ, ᱚᱠᱚᱭ ᱦᱚᱸ ᱵᱟᱠᱚ ᱠᱷᱟᱹᱛᱤᱨ ᱟᱠᱚᱣᱟ᱾ ᱚᱱᱟᱛᱮ ᱱᱩᱠᱩ ᱱᱤᱱᱟᱹᱜ ᱜᱮᱵᱚ ᱢᱮᱱ ᱫᱟᱲᱮᱭᱟᱠᱚᱣᱟ, ᱥᱩᱫᱷᱟᱹᱨ ᱡᱟᱣ ᱭᱟ ᱛᱚ ᱜᱩᱡᱟᱹᱨ ᱡᱟᱣ᱾ ᱟᱯᱮᱭᱟᱜ ᱨᱟᱭ ᱠᱚᱢᱮᱱᱴ ᱠᱟᱛᱮ ᱡᱟᱹᱨᱩᱲ ᱮᱢᱚᱜ ᱯᱮ ᱱᱩᱠᱩ ᱥᱟᱱᱛᱟᱲ ᱤᱫᱤ ᱠᱟᱛᱮ᱾ ᱟᱨ ᱱᱮᱦᱚᱨ ᱛᱟᱦᱮᱱ ᱠᱟᱱᱟ, ᱵᱷᱤᱰᱤᱭᱳ ᱵᱚ ᱥᱮᱭᱟᱨ ᱢᱟ, ᱛᱟᱠᱤ ᱦᱚᱲ ᱠᱚ ᱵᱟᱲᱟᱭ ᱠᱚᱢᱟ ᱫᱚ ᱵᱟᱡᱟᱨ ᱠᱚ ᱥᱮᱱ ᱟᱠᱟᱱ ᱛᱤᱱᱟᱹᱜ ᱜᱟᱱ ᱥᱟᱱᱛᱟᱲ ᱚᱠᱟ ᱞᱮᱠᱟ ᱠᱚ ᱵᱷᱟᱸᱰᱩᱞ ᱪᱟᱵᱟ ᱟᱠᱟᱱᱟ᱾ ᱟᱨᱦᱚᱸ ᱱᱮᱦᱚᱨ ᱛᱟᱦᱮᱱ ᱠᱟᱱᱟ ᱫᱚ ᱪᱮᱱᱮᱞ ᱥᱟᱵᱥᱠᱨᱟᱭᱤᱵ ᱥᱟᱶ ᱥᱟᱶᱛᱮ ᱪᱮᱱᱮᱞ ᱡᱚᱭᱮᱱ ᱦᱚᱸᱵᱚ ᱡᱚᱭᱮᱱ ᱢᱟ᱾ ᱱᱚᱣᱟ ᱵᱷᱤᱰᱤᱭᱳ ᱯᱩᱨᱟᱹᱭ ᱟᱯᱞᱳᱰ ᱟᱠᱟᱫᱼᱟ ᱥᱩᱥᱟᱱᱛᱚ ᱱᱤᱭᱩᱡᱽ ᱢᱮᱱᱛᱮ ᱢᱤᱫᱴᱟᱝ ᱥᱟᱞᱤᱭᱟ ᱥᱟᱭ ᱨᱮᱱ ᱠᱚᱲᱟ᱾ ᱯᱩᱨᱟᱹ ᱵᱷᱤᱰᱤᱭᱳᱭ ᱤᱭᱩᱡᱽ ᱟᱠᱟᱫᱼᱟ᱾ ᱰᱤᱥᱠᱨᱤᱯᱥᱚᱱ ᱨᱮ ᱟᱡᱟᱜ ᱞᱤᱝᱠ ᱢᱮᱱᱟᱜᱼᱟ, ᱥᱮᱱ ᱠᱟᱛᱮ ᱯᱮ ᱧᱮᱞ ᱫᱟᱲᱮᱭᱟᱜᱼᱟ᱾ ᱦᱩᱭᱛᱚ ᱱᱚᱣᱟ ᱞᱤᱝᱠ ᱰᱤᱞᱤᱴ ᱫᱟᱲᱮᱭᱟᱜᱼᱟ ᱪᱮ ᱱᱚᱣᱟ ᱵᱷᱤᱰᱤᱭᱳ ᱰᱤᱞᱤᱴ ᱫᱟᱲᱮᱭᱟᱜᱼᱟ᱾ ᱚᱱᱟᱛᱮ ᱱᱚᱣᱟ ᱵᱷᱤᱰᱤᱭᱳ ᱠᱚ ᱟᱵᱚ ᱟᱵᱚᱣᱟᱜ ᱤᱱᱥᱴᱟᱜᱨᱟᱢ ᱨᱮᱵᱚ ᱟᱯᱞᱳᱰ ᱟᱠᱟᱫᱼᱟ ᱯᱮ, ᱚᱸᱰᱮᱱᱟᱜ ᱞᱤᱝᱠ ᱦᱚᱸ ᱢᱮᱱᱟᱜᱼᱟ, ᱚᱱᱟ ᱚᱸᱰᱮ ᱨᱮᱦᱚᱸ ᱥᱮᱱ ᱠᱟᱛᱮ ᱯᱮ ᱧᱮᱞ ᱫᱟᱲᱮᱭᱟᱜᱼᱟ᱾